ᱡᱩᱫᱤ ᱱᱚᱰᱮ ᱥᱟᱱᱛᱷᱟᱞᱤ ᱵᱷᱟᱥᱟᱛᱮ ᱠᱟᱛᱷᱟ ᱨᱚᱲᱚᱜ ᱠᱟᱱᱟ, ᱮᱱᱠᱷᱟᱱ ᱥᱟᱱᱛᱷᱟᱞᱤ ᱨᱮᱭᱟᱜ ᱞᱤᱯᱤ ᱦᱚᱸ ᱛᱚ ᱢᱮᱱᱟᱜᱼᱟ, ᱡᱟᱦᱟᱸ ᱫᱚ ᱟᱠᱷᱚᱨ ᱢᱮᱱᱟᱜᱼᱟ, ᱡᱟᱦᱟᱸ ᱫᱚ ᱚᱞᱪᱤᱠᱤ᱾ ᱟᱫᱚ ᱮᱠᱷᱟᱱ ᱫᱚ ᱱᱚᱰᱮ ᱨᱮᱱ ᱥᱚᱨᱠᱟᱨ ᱚᱱᱟ ᱚᱞᱪᱤᱠᱤ ᱛᱮᱫᱚ ᱪᱮᱫᱟᱜ ᱵᱳᱭ ᱠᱚ ᱵᱟᱭ ᱵᱮᱱᱟᱣᱮᱫᱼᱟ? ᱥᱟᱱᱟᱢ ᱜᱮ ᱥᱟᱹᱜᱩᱱ ᱡᱚᱦᱟᱨ, ᱟᱵᱚ ᱠᱚ ᱩᱯᱨᱩᱢ ᱪᱮᱱᱮᱞ ᱛᱮ᱾ ᱟᱨ ᱱᱤᱛ ᱵᱚᱱ ᱥᱮᱴᱮᱨ ᱟᱠᱟᱱᱟ ᱱᱚᱣᱟ ᱯᱚᱴᱚᱢ ᱫᱟᱜ ᱵᱮᱞᱴᱟᱬ ᱵᱟᱨᱦᱟ ᱫᱤᱥᱚᱢ ᱛᱮ᱾ ᱮᱱᱠᱷᱟᱱ ᱫᱮᱞᱟ ᱵᱚᱱ ᱠᱩᱞᱤ ᱠᱚᱣᱟ, ᱱᱚᱰᱮ ᱨᱮ ᱜᱚᱢᱠᱮ ᱛᱟᱠᱚ ᱠᱚ ᱥᱮᱴᱮᱨ ᱟᱠᱟᱱᱟ ᱠᱚ ᱟᱨ ᱱᱚᱰᱮ ᱠᱚ ᱫᱩᱯᱲᱩᱵ ᱠᱚ ᱫᱚᱦᱚ ᱟᱠᱟᱫ ᱠᱚ᱾ ᱟᱨ ᱱᱚᱣᱟ ᱫᱩᱯᱲᱩᱵ ᱨᱮᱵᱚᱱ ᱠᱩᱞᱤ ᱠᱚᱣᱟ ᱚᱠᱟ ᱪᱮᱫ ᱵᱟᱵᱚᱫ ᱛᱮᱠᱚ ᱜᱟᱞᱚᱪᱮᱫᱼᱟ ᱱᱚᱰᱮ᱾ ᱟᱨ ᱟᱭᱢᱟ ᱨᱚᱠᱚᱢ ᱱᱤᱛ ᱧᱮᱞᱚᱜ ᱠᱟᱱᱟ ᱱᱩᱠᱩᱣᱟᱜ ᱥᱟᱯᱲᱟᱣ ᱛᱮ᱾ ᱮᱱᱠᱷᱟᱱ ᱱᱚᱣᱟ ᱤᱫᱤ ᱠᱟᱛᱮ ᱜᱮᱵᱚᱱ ᱠᱩᱞᱤ ᱠᱚᱣᱟ ᱢᱤᱫ ᱵᱟᱨ ᱠᱟᱛᱷᱟ᱾ ᱟᱨ ᱱᱩᱠᱩᱣᱟᱜ ᱪᱮᱫ ᱩᱫᱽᱫᱮᱥᱥᱚ ᱛᱮ ᱚᱱᱠᱟ ᱢᱤᱫᱴᱤᱡ ᱟᱹᱛᱩ ᱟᱹᱛᱩ ᱱᱚᱝᱠᱟ ᱡᱟᱜᱽᱨᱩᱠᱛᱟ ᱠᱚ ᱮᱢᱮᱫᱼᱟ ᱠᱚ, ᱥᱚᱱᱫᱮᱥ ᱠᱚ ᱮᱢᱟ ᱠᱚ ᱠᱟᱱᱟ ᱟᱵᱚ ᱟᱹᱫᱤᱵᱟᱹᱥᱤ ᱥᱟᱱᱛᱟᱲ ᱠᱚ, ᱱᱚᱝᱠᱟᱱᱟᱜ ᱢᱤᱫᱴᱤᱡ ᱠᱩᱠᱞᱤ ᱱᱚᱰᱮ ᱦᱤᱡᱩᱜ ᱠᱟᱱᱟ᱾ ᱟᱨ ᱚᱠᱟ ᱞᱮᱠᱟ ᱨᱟᱡᱽᱱᱤᱛᱤᱠ ᱱᱤᱭᱮᱛᱮ ᱥᱮ ᱥᱚᱢᱟᱡᱽ ᱱᱤᱭᱮᱛᱮ ᱱᱚᱝᱠᱟᱱᱟᱜ ᱫᱩᱯᱲᱩᱵ ᱠᱚ ᱫᱚᱦᱚᱭᱮᱫᱟ, ᱚᱱᱟ ᱜᱮᱵᱚᱱ ᱟᱸᱡᱚᱢ ᱥᱟᱸᱜᱮᱭᱟ᱾ ᱮᱱᱠᱷᱟᱱ ᱥᱟᱶᱛᱮ ᱢᱮᱱᱟᱜ ᱠᱤᱱᱟ ᱱᱚᱰᱮ ᱯᱟᱨᱟᱱᱤᱠ ᱜᱚᱰᱮᱛ ᱛᱟᱹᱠᱤᱱ, ᱱᱩᱠᱤᱱ ᱵᱚᱱ ᱠᱩᱞᱤ ᱠᱤᱱᱟ᱾ ᱜᱚᱢᱠᱮ ᱡᱚᱦᱟᱨ ᱜᱮ᱾ ᱡᱚᱦᱟᱨ, ᱡᱚᱦᱟᱨ᱾ ᱟᱨ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ ᱵᱤᱱ᱾ ᱟᱹᱞᱤᱧ ᱫᱚ ᱡᱤᱛᱩᱞᱟᱞ ᱢᱩᱨᱢᱩ, ᱟᱨ ᱱᱚᱣᱟ ᱵᱟᱨᱦᱟ ᱫᱤᱥᱚᱢ ᱯᱟᱨᱜᱟᱱᱟ ᱨᱮᱱ ᱥᱩᱛᱨᱮᱛ᱾ ᱟᱨ ᱱᱚᱜᱼᱚᱭ ᱡᱮ ᱦᱟᱸᱜ ᱵᱚᱱ ᱧᱮᱞᱮᱜᱼᱟ, ᱱᱚᱜᱼᱚ ᱱᱚᱝᱠᱟ ᱦᱟᱸᱜ ᱵᱮᱱᱟᱨ ᱠᱚ ᱦᱟᱸᱜ ᱯᱮ ᱵᱮᱱᱟᱣ ᱟᱠᱟᱫ ᱛᱟᱵᱚᱱᱟ, ᱱᱚᱜᱼᱚᱭ ᱡᱷᱟᱲᱠᱷᱚᱸᱰ ᱵᱚᱱᱫᱷ᱾ ᱟᱨ ᱡᱷᱟᱲᱠᱷᱚᱸᱰ ᱵᱚᱱᱫᱷ 4 ᱡᱩᱞᱟᱭ ᱤᱫᱤ ᱠᱟᱛᱮ᱾ ᱮᱱᱠᱷᱟᱱ ᱱᱚᱣᱟ ᱤᱫᱤ ᱠᱟᱛᱮ ᱜᱮ ᱦᱟᱸᱜ ᱡᱟᱦᱟᱱᱟᱜ ᱚᱱᱠᱟ ᱱᱤᱛ ᱧᱮᱞᱚᱜ ᱠᱟᱱᱟ, ᱟᱹᱛᱩ ᱟᱹᱛᱩ ᱦᱟᱸᱜ ᱱᱚᱝᱠᱟ ᱞᱤᱧ ᱧᱮᱞᱮᱜᱼᱟ ᱞᱤᱧ, ᱱᱚᱝᱠᱟ ᱯᱮ ᱫᱚᱞᱮ ᱵᱚᱞᱮ ᱱᱚᱝᱠᱟ ᱥᱚᱝᱜᱷᱚᱨᱮᱜᱼᱟ ᱯᱮ, ᱭᱟ ᱡᱟᱜᱽᱨᱩᱠᱛᱟ ᱯᱮ ᱮᱢᱟ ᱠᱚ ᱠᱟᱱᱟ᱾ ᱮᱱᱠᱷᱟᱱ ᱱᱚᱣᱟ ᱤᱫᱤ ᱠᱟᱛᱮ ᱜᱮ ᱥᱮ ᱟᱭᱢᱟ ᱨᱚᱠᱚᱢ ᱚᱱᱠᱟ ᱴᱚᱯᱤᱠ ᱦᱚᱸ ᱢᱮᱱᱟᱜ ᱟᱠᱟᱫ ᱛᱟᱯᱮᱭᱟ ᱱᱚᱝᱠᱟ ᱦᱟᱸᱜ? ᱱᱤᱛ ᱫᱚ, ᱱᱤᱛᱚᱜ ᱱᱚᱣᱟ 4 ᱛᱟᱹᱨᱤᱠᱷ ᱤᱫᱤ ᱠᱟᱛᱮ ᱜᱮ ᱟᱹᱛᱩ ᱨᱮᱱ ᱦᱚᱲᱞᱮ ᱡᱟᱜᱽᱨᱩᱛᱮᱫ ᱠᱚᱣᱟ᱾ ᱟᱨ ᱱᱚᱣᱟ ᱫᱚ ᱱᱚᱣᱟ ᱞᱟᱹᱜᱤᱫ ᱛᱮᱜᱮ ᱱᱤᱛ ᱦᱟᱹᱵᱤᱡ ᱛᱮ ᱡᱟᱦᱟᱸ ᱟᱵᱚ ᱥᱚᱨᱠᱟᱨ ᱟᱹᱰᱤ ᱫᱤᱱ ᱠᱷᱚᱱ ᱮᱲᱮ ᱟᱹᱜᱩᱭ ᱨᱮᱜᱮ ᱢᱮᱱᱟᱭᱟ᱾ ᱟᱫᱚ ᱚᱱᱟᱜᱮ ᱟᱵᱚ ᱟᱹᱛᱩ ᱫᱤᱥᱚᱢ ᱨᱮᱱ ᱦᱚᱲ ᱵᱚᱱ ᱞᱟᱹᱭ ᱟᱠᱚ ᱠᱟᱱᱟ ᱡᱮ ᱟᱵᱚᱨᱮᱱ ᱥᱚᱨᱠᱟᱨ ᱦᱩᱭ ᱠᱟᱛᱮ ᱨᱮᱦᱚᱸ ᱟᱵᱚ ᱱᱤᱛ ᱦᱟᱹᱵᱤᱡ ᱛᱮ ᱮᱲᱮ ᱟᱹᱜᱩᱭᱮᱫ ᱵᱚᱱᱟ᱾ ᱡᱮᱨᱚᱠᱚᱢ ᱠᱟᱛᱷᱟ ᱦᱩᱭᱩᱜ ᱠᱟᱱᱟ, ᱟᱹᱰᱤ ᱫᱤᱱ ᱠᱷᱚᱱᱟᱜ ᱜᱮ ᱟᱵᱚ ᱱᱚᱰᱮ ᱚᱞᱪᱤᱠᱤ ᱛᱮ ᱚᱞᱚᱜ ᱯᱟᱲᱦᱟᱣ ᱦᱩᱭᱩᱜ ᱠᱟᱱ ᱛᱟᱵᱚᱱᱟ᱾ ᱟᱹᱛᱩ ᱟᱹᱛᱩ ᱨᱮᱱ ᱜᱤᱫᱽᱨᱟᱹ ᱟᱵᱚᱨᱮ ᱚᱞᱪᱤᱠᱤ ᱵᱚ ᱪᱮᱫ ᱦᱚᱪᱚ ᱟᱠᱟᱫ ᱠᱚᱣᱟ᱾ ᱟᱫᱚ ᱩᱱ ᱠᱷᱚᱱᱟᱜ ᱜᱮ ᱥᱚᱨᱠᱟᱨ ᱦᱚᱸᱭ ᱢᱮᱱ ᱞᱮᱫ ᱛᱟᱦᱮᱸᱫ ᱡᱮ ᱡᱚᱠᱷᱚᱱ ᱜᱮ ᱟᱵᱚᱨᱮᱱ ᱥᱚᱨᱠᱟᱨ ᱠᱚᱠᱚ ᱦᱤᱡᱩᱜᱼᱟ, ᱮᱱᱠᱷᱟᱱ ᱚᱞᱪᱤᱠᱤ ᱫᱚ ᱥᱚᱨᱠᱟᱨᱤ ᱠᱚᱨᱚᱱ ᱦᱩᱭᱩᱜᱼᱟ ᱢᱮᱱᱛᱮ᱾ ᱟᱫᱚ ᱛᱮᱦᱮᱧ ᱧᱮᱞ ᱮᱱᱟ ᱡᱮ ᱟᱵᱚᱣᱟᱜ ᱵᱷᱟᱥᱟ ᱢᱟ ᱥᱚᱨᱠᱟᱨᱮ ᱟᱸᱜᱚᱪ ᱟᱠᱟᱫᱟ, ᱢᱮᱱᱠᱷᱟᱱ ᱡᱟᱦᱟᱸ ᱱᱤᱛᱚᱝ ᱜᱮ ᱯᱚᱛᱚᱵ ᱠᱚ ᱵᱮᱱᱟᱜ ᱠᱟᱱᱟ 1 ᱴᱩ 5 ᱫᱷᱟᱹᱵᱤᱡ ᱨᱮᱱᱟᱜ, ᱚᱱᱟ ᱛᱮᱫᱚ ᱫᱮᱵᱽᱱᱟᱜᱚᱨᱤ ᱛᱮ ᱪᱷᱟᱯᱟᱣᱮᱫᱼᱟ᱾ ᱪᱮᱫᱟᱜ ᱵᱟᱝᱢᱟ ᱟᱞᱮ ᱫᱚ, ᱟᱵᱚ ᱥᱟᱱᱛᱟᱲ ᱦᱚᱲ ᱫᱚ, ᱟᱵᱚᱣᱟᱜ ᱫᱚ ᱚᱞᱪᱤᱠᱤ ᱡᱚᱠᱷᱚᱱ ᱢᱮᱱᱟᱜᱼᱟ, ᱮᱱᱠᱷᱟᱱ ᱫᱮᱵᱽᱱᱟᱜᱚᱨᱤ ᱫᱚ ᱪᱮᱫᱟᱜ? ᱚᱱᱟ ᱢᱮᱱᱛᱮ ᱫᱤᱥᱚᱢ ᱦᱚᱲ ᱟᱹᱛᱩ ᱦᱚᱲ ᱨᱮ ᱜᱟᱯᱟᱞ ᱠᱩᱢᱩᱴ ᱪᱟᱞᱟᱜ ᱠᱟᱱᱟ, ᱱᱚᱣᱟ ᱠᱤ ᱥᱚᱨᱠᱟᱨ ᱵᱮᱥᱮ ᱠᱟᱹᱢᱤ ᱠᱟᱱᱟ? ᱟᱫᱚ ᱡᱚᱛᱚ ᱥᱮᱱ ᱠᱷᱚᱱ ᱨᱮᱥᱯᱚᱱᱥ ᱧᱟᱢᱚᱜ ᱠᱟᱱᱟ, ᱱᱚᱣᱟ ᱫᱚ ᱵᱮᱥ ᱫᱚ ᱵᱟᱝ ᱠᱟᱱᱟ᱾ ᱡᱮᱦᱮᱛᱩ ᱟᱵᱚᱣᱟᱜ ᱡᱚᱠᱷᱚᱱ ᱪᱤᱠᱤ ᱢᱮᱱᱟᱜᱼᱟ, ᱛᱮᱦᱮᱧ ᱠᱷᱚᱱ ᱫᱚ ᱵᱟᱝ, ᱟᱹᱰᱤ ᱢᱟᱲᱟᱝ ᱠᱷᱚᱱᱟᱜ ᱜᱩᱨᱩ ᱜᱚᱢᱠᱮ ᱛᱟᱹᱠᱤᱱ ᱠᱤᱱ ᱜᱟᱲᱦᱟᱣ ᱞᱮᱫ, ᱚᱢᱚᱱ ᱞᱮᱫ, ᱧᱟᱢ ᱞᱮᱫ, ᱟᱨ ᱚᱱᱟ ᱪᱤᱠᱤ ᱜᱮ ᱜᱚᱴᱟ ᱫᱤᱥᱚᱢ ᱫᱷᱟᱹᱵᱤᱡ ᱡᱚᱠᱷᱚᱱ ᱯᱟᱥᱱᱟᱣ ᱟᱠᱟᱱᱟ, ᱛᱚ ᱟᱵᱚ ᱫᱚᱵᱚ ᱠᱷᱚᱡᱽ ᱠᱟᱱᱟ ᱚᱱᱟ ᱚᱞᱪᱤᱠᱤ ᱛᱮᱜᱮ ᱱᱚᱣᱟ ᱯᱚᱛᱚᱵ ᱠᱚᱫᱚ ᱪᱷᱟᱯᱟᱜ ᱢᱟ ᱟᱨ ᱥᱠᱩᱞ ᱨᱮ ᱯᱟᱲᱦᱟᱣ ᱮᱛᱚᱦᱚᱵᱚᱜ ᱢᱟ ᱟᱨ ᱚᱱᱟ ᱵᱟᱵᱚᱫ ᱛᱮ ᱢᱟᱪᱮᱫ ᱠᱚᱦᱚᱸ ᱠᱚ ᱵᱟᱦᱟᱞᱤᱜ ᱢᱟ᱾ ᱟᱨ ᱱᱚᱣᱟ ᱠᱚ ᱡᱩᱫᱤ ᱵᱟᱭ ᱠᱟᱹᱢᱤ ᱠᱟᱱᱟ ᱟᱨ ᱱᱚᱣᱟ ᱠᱚ ᱵᱟᱭ ᱥᱤᱠᱟᱨᱟᱜ ᱠᱟᱱᱟ, ᱛᱟᱦᱚᱞᱮ ᱟᱵᱚ ᱫᱚ ᱪᱤᱨᱚᱫᱤᱱ ᱞᱟᱹᱜᱤᱫ ᱨᱳᱰ ᱪᱟᱠᱷᱟ ᱵᱚ ᱡᱟᱢᱟ᱾ ᱱᱤᱭᱟᱹ ᱵᱚᱞᱮ ᱠᱩᱨᱩᱢᱩᱴᱩ ᱠᱟᱛᱮᱫ ᱟᱹᱛᱩ ᱟᱹᱛᱩ ᱞᱮ ᱫᱟᱬᱟᱱ ᱠᱟᱱᱟ, ᱦᱚᱲ ᱠᱚᱞᱮ ᱡᱟᱜᱽᱨᱚᱱ ᱮᱫ ᱠᱚᱣᱟ᱾ ᱱᱚᱣᱟ ᱫᱚ ᱦᱟᱸᱜ ᱚᱠᱟ ᱞᱮᱠᱟ ᱥᱚᱝᱥᱛᱷᱟ ᱥᱮ ᱚᱠᱟ ᱞᱮᱠᱟ ᱦᱟᱸᱜ ᱠᱚᱢᱤᱴᱤ ᱥᱚᱝᱜᱚᱴᱷᱚᱱ ᱤᱫᱤ ᱠᱟᱛᱮ ᱦᱟᱸᱜ ᱯᱮ ᱡᱟᱜᱽᱨᱚᱛ ᱮᱫ ᱵᱚᱱᱟ? ᱱᱚᱣᱟ ᱫᱚ ᱦᱩᱭᱩᱜ ᱠᱟᱱᱟ ᱥᱟᱱᱟᱢ ᱟᱹᱫᱤᱵᱟᱹᱥᱤ ᱥᱟᱱᱛᱷᱟᱞ ᱵᱤᱵᱷᱤᱱᱱᱚ ᱨᱚᱠᱚᱢ ᱡᱟᱦᱟᱸ ᱜᱮ ᱟᱠᱚ ᱠᱚ ᱟᱵᱚᱣᱟᱜ ᱵᱮᱱᱟᱜ ᱛᱟᱵᱚᱱᱟ, ᱵᱤᱵᱷᱤᱱᱱᱚ ᱨᱚᱠᱚᱢ ᱥᱚᱝᱜᱚᱴᱷᱚᱱ, ᱥᱟᱱᱛᱷᱟᱞᱤ ᱥᱚᱝᱜᱚᱴᱷᱚᱱ, ᱡᱚᱛᱚ ᱥᱚᱝᱜᱚᱴᱷᱚᱱ ᱢᱤᱫ ᱠᱟᱛᱮ ᱱᱚᱣᱟ ᱟᱨ ᱢᱤᱫᱴᱟᱝ ᱥᱚᱝᱜᱚᱴᱷᱚᱱ ᱵᱮᱱᱟᱣ ᱦᱩᱭ ᱠᱟᱱᱟ᱾ ᱱᱚᱣᱟ ᱫᱚ ᱚᱞᱪᱤᱠᱤ ᱦᱩᱞ ᱵᱟᱭᱥᱤ, ᱱᱚᱣᱟ ᱫᱚ ᱡᱷᱟᱲᱠᱷᱚᱸᱰ ᱡᱟᱠᱟᱛ ᱱᱚᱣᱟ ᱫᱚᱵᱚ ᱵᱮᱱᱟᱣ ᱟᱠᱟᱫᱼᱟ᱾ ᱟᱨ ᱥᱟᱱᱟᱢ ᱫᱤᱥᱚᱢ ᱨᱮᱱ ᱜᱮ ᱱᱚᱜᱼᱚ ᱱᱟ ᱚᱞᱪᱤᱠᱤ ᱦᱩᱞ ᱵᱟᱭᱥᱤᱭᱟᱜ ᱩᱢᱩᱞ ᱛᱮ ᱱᱚᱣᱟ ᱚᱞᱪᱤᱠᱤ ᱦᱚᱠ ᱟᱭᱫᱟᱨ ᱦᱟᱛᱟᱣ ᱞᱟᱹᱜᱤᱫ ᱥᱚᱨᱠᱟᱨ ᱥᱚᱸᱜᱮ ᱞᱟᱲᱦᱟᱭ ᱞᱟᱹᱜᱤᱫ ᱵᱚ ᱠᱩᱨᱩᱢᱩᱴᱩ ᱟᱠᱟᱫᱼᱟ᱾ ᱛᱚ ᱱᱤᱛ ᱟᱨᱦᱚᱸ ᱱᱚᱜᱼᱚᱭ ᱧᱮᱞ ᱮᱱᱟ 30 ᱡᱩᱱ ᱨᱮ ᱡᱟᱦᱟᱸ ᱞᱮᱠᱟ ᱱᱩᱠᱤᱱ ᱫᱨᱚᱯᱚᱫᱤ ᱢᱩᱨᱢᱩ ᱟᱨ ᱱᱩᱠᱤᱱ ᱟᱵᱚᱨᱤᱡ ᱥᱚᱨᱠᱟᱨ ᱦᱮᱢᱚᱱᱛ ᱥᱚᱨᱠᱟᱨ ᱠᱤᱱ, ᱱᱩᱠᱤᱱ ᱦᱚᱸ ᱱᱚᱝᱠᱟ ᱴᱩᱭᱴᱟᱨ ᱨᱮᱠᱤᱱ ᱮᱢ ᱞᱮᱫ ᱛᱟᱦᱮᱸᱫ ᱚᱞᱪᱤᱠᱤ ᱛᱮ᱾ ᱢᱮᱱᱠᱷᱟᱱ ᱪᱮᱫ ᱟᱹᱵᱤᱱᱟᱜ ᱚᱱᱠᱟ ᱥᱚᱱᱫᱮᱥ ᱦᱤᱡᱩᱜ ᱠᱟᱱᱟ ᱡᱮ ᱚᱱᱟ ᱟᱵᱚ ᱠᱤ ᱚᱱᱠᱟ ᱡᱷᱟᱲᱠᱷᱚᱸᱰ ᱠᱤ ᱦᱩᱭᱩᱜᱼᱟ ᱨᱟᱡᱽᱵᱷᱟᱥᱟ ᱥᱟᱱᱛᱟᱞᱤ? ᱚᱱᱟ ᱜᱮᱛᱚ ᱫᱩᱠ ᱨᱮᱭᱟᱜ ᱠᱟᱛᱷᱟ ᱢᱟ᱾ ᱛᱮᱦᱮᱧ ᱥᱮᱱᱴᱨᱟᱞ ᱜᱚᱵᱷᱢᱮᱱᱴ ᱟᱨ ᱟᱵᱚᱨᱮᱱ ᱥᱴᱮᱴ ᱜᱚᱵᱷᱢᱮᱱᱴ ᱦᱚᱸ ᱡᱟᱦᱟᱸ ᱫᱚ ᱵᱷᱟᱥᱟ ᱫᱚ ᱴᱷᱤᱠ ᱜᱮ ᱥᱟᱱᱛᱟᱲ ᱛᱮᱠᱤᱱ ᱯᱨᱚᱭᱳᱜᱮᱜᱼᱟ, ᱠᱤᱱᱛᱩ ᱚᱱᱟ ᱫᱚ ᱠᱮᱵᱚᱞ ᱱᱤᱛᱚᱜ ᱫᱚ ᱵᱩᱡᱽ ᱧᱟᱢᱚᱜ ᱠᱟᱱᱟ ᱦᱚᱲ ᱧᱮᱞ ᱡᱚᱝ ᱠᱷᱟᱹᱛᱤᱨ ᱜᱮ, ᱠᱟᱹᱢᱤ ᱠᱷᱟᱹᱛᱤᱨ ᱫᱚ ᱵᱟᱝᱟ᱾ ᱡᱩᱫᱤ ᱱᱚᱰᱮ ᱥᱟᱱᱛᱷᱟᱞᱤ ᱵᱷᱟᱥᱟᱛᱮ ᱠᱟᱛᱷᱟ ᱨᱚᱲᱚᱜ ᱠᱟᱱᱟ, ᱮᱱᱠᱷᱟᱱ ᱥᱟᱱᱛᱷᱟᱞᱤ ᱨᱮᱭᱟᱜ ᱞᱤᱯᱤ ᱦᱚᱸᱛᱚ ᱢᱮᱱᱟᱜᱼᱟ, ᱡᱟᱦᱟᱸ ᱫᱚ ᱟᱠᱷᱚᱨ ᱢᱮᱱᱟᱜᱼᱟ, ᱡᱟᱦᱟᱸ ᱫᱚ ᱚᱞᱪᱤᱠᱤ᱾ ᱟᱫᱚ ᱮᱱᱠᱷᱟᱱ ᱫᱚ ᱱᱚᱰᱮ ᱨᱮᱱ ᱥᱚᱨᱠᱟᱨ ᱚᱱᱟ ᱚᱞᱪᱤᱠᱤ ᱛᱮᱫᱚ ᱪᱮᱫᱟᱜ ᱵᱳᱭ ᱠᱚ ᱵᱟᱭ ᱵᱮᱱᱟᱣᱮᱫᱼᱟ? ᱚᱱᱟᱜᱮ ᱫᱩᱠ ᱫᱚ᱾ ᱛᱮᱦᱮᱧ ᱨᱚᱲ ᱫᱚᱭ ᱨᱚᱲ ᱠᱟᱱᱟ, ᱚᱱᱟ ᱨᱚᱲ ᱨᱮᱭᱟᱜ ᱡᱚᱠᱷᱚᱱ ᱚᱞ ᱢᱮᱱᱟᱜᱼᱟ, ᱚᱱᱟ ᱚᱞ ᱛᱮᱫᱚ ᱪᱮᱫᱟᱜ ᱵᱟᱝ, ᱢᱟᱱᱮ, ᱯᱚᱛᱚᱵ ᱠᱚᱭ ᱪᱷᱟᱯᱟᱣᱮᱫᱼᱟ? ᱟᱫᱚ ᱚᱱᱟ ᱯᱚᱛᱚᱵ ᱠᱚ ᱪᱷᱟᱯᱟᱣ ᱦᱚᱪᱚ ᱟᱨ ᱚᱱᱟ ᱚᱞᱪᱤᱠᱤ ᱨᱮᱱ ᱢᱟᱪᱮᱫ ᱠᱚ ᱵᱚᱦᱟᱞ ᱞᱟᱹᱜᱤᱫ ᱜᱮᱛᱚ ᱛᱮᱦᱮᱧ, ᱢᱟᱱᱮ, ᱱᱚᱣᱟ ᱡᱷᱟᱲᱠᱷᱚᱸᱰ ᱵᱚᱱᱫ ᱨᱮᱭᱟᱜ ᱫᱚ ᱦᱚᱦᱚ ᱦᱩᱭ ᱠᱟᱱᱟ᱾ ᱟᱨ ᱯᱩᱨᱟᱹᱯᱩᱨᱤ ᱡᱷᱟᱲᱠᱷᱚᱸᱰ ᱵᱚ ᱵᱚᱱᱫᱟ᱾ ᱟᱵᱚᱨᱮᱱ ᱦᱚᱲ ᱛᱟᱦᱮᱱ ᱛᱩᱞᱩᱡ, ᱟᱵᱚᱨᱮᱱ ᱥᱚᱨᱠᱟᱨ ᱛᱟᱦᱮᱱ ᱛᱩᱞᱩᱡ, ᱟᱨ ᱟᱵᱚ ᱡᱷᱟᱲᱠᱷᱚᱸᱰ ᱨᱮ ᱟᱵᱚᱣᱟᱜ ᱚᱞᱪᱤᱠᱤ ᱵᱷᱟᱥᱟ ᱵᱟᱝ ᱞᱟᱹᱜᱩᱜᱼᱟ, ᱱᱚᱣᱟ ᱠᱷᱚᱱᱟᱜ ᱫᱩᱠ ᱨᱮᱭᱟᱜ ᱠᱟᱛᱷᱟ ᱫᱚ ᱪᱮᱫ ᱦᱩᱭᱩᱜ ᱠᱟᱱᱟ? ᱱᱤᱛᱚᱝ ᱟᱵᱚᱨᱮᱱ ᱢᱮᱱᱟᱠᱚ ᱟᱵᱚᱣᱟᱜ ᱥᱴᱮᱴ ᱞᱮᱵᱮᱞ, ᱟᱵᱚᱣᱟᱜ ᱯᱚᱱᱚᱛ ᱨᱮᱦᱚᱸ, ᱟᱵᱚᱣᱟᱜ ᱫᱤᱥᱚᱢ ᱨᱮᱦᱚᱸ ᱵᱟᱱᱟᱨ ᱨᱮᱜᱮ ᱥᱟᱱᱛᱟᱲ ᱢᱩᱲᱩᱫ ᱢᱮᱱᱟᱜ ᱠᱤᱱᱟ᱾ ᱟᱨ ᱥᱟᱱᱛᱟᱲ ᱢᱩᱲᱩᱫ ᱛᱟᱦᱮᱱ ᱛᱩᱞᱩᱡ, ᱟᱨ ᱛᱮᱦᱮᱧ ᱡᱩᱫᱤ ᱟᱵᱚ ᱫᱚ ᱵᱮᱦᱟᱞ ᱵᱚ ᱛᱟᱦᱮᱱᱟ, ᱟᱵᱚ ᱫᱚ ᱴᱩᱣᱟᱨ ᱞᱮᱠᱟ ᱵᱚ ᱛᱟᱦᱮᱱᱟ, ᱛᱟᱦᱚᱞᱮ ᱫᱚ ᱟᱨ ᱛᱤᱥ ᱵᱚ ᱧᱟᱢᱟ? ᱮᱴᱟᱜ ᱠᱚ ᱥᱚᱨᱠᱟᱨ ᱡᱩᱫᱤ ᱠᱚ ᱦᱤᱡᱩᱜ ᱠᱷᱟᱱ, ᱩᱱ ᱨᱮᱦᱚᱸ ᱱᱚᱣᱟ ᱠᱚ ᱢᱮᱱᱟ, ᱟᱯᱮ ᱨᱮᱱ ᱥᱚᱨᱠᱟᱨ ᱡᱚᱠᱷᱚᱱ ᱠᱚ ᱛᱟᱦᱮᱸ ᱠᱟᱱᱟ, ᱩᱱ ᱫᱚ ᱩᱠᱩᱨ ᱪᱮᱫ ᱦᱚᱸ ᱵᱟᱯᱮ ᱠᱚ ᱮᱢᱟᱫ ᱯᱮᱭᱟ, ᱪᱮᱫ ᱦᱚᱸ ᱵᱟᱯᱮ ᱠᱷᱚᱡᱽ ᱞᱮᱫᱟ, ᱟᱨ ᱛᱮᱦᱮᱧ ᱮᱴᱟᱜ ᱦᱚᱲ ᱫᱚ ᱮᱢᱟᱜ ᱨᱮ ᱥᱚᱢᱵᱷᱚᱵ ᱵᱟᱹᱱᱩᱜᱼᱟ᱾ ᱚᱱᱟᱛᱮ ᱱᱤᱛ ᱟᱵᱚ ᱱᱚᱣᱟ ᱵᱚ, ᱟᱞᱮ ᱫᱚ ᱠᱩᱨᱩᱢᱩᱴᱩ ᱟᱠᱟᱫᱼᱟ, ᱡᱩᱫᱤ ᱱᱤᱛᱚᱝ ᱟᱵᱚ ᱡᱟᱦᱟᱸ ᱠᱟᱛᱮ ᱜᱮ ᱱᱚᱣᱟ ᱦᱚᱠ ᱟᱹᱭᱫᱟᱹᱨᱤ ᱦᱟᱛᱟᱣ ᱦᱩᱭᱩᱜᱼᱟ, ᱟᱨ ᱱᱚᱣᱟ ᱫᱚ ᱟᱵᱚᱣᱟᱜ ᱦᱚᱠ ᱠᱟᱱᱟ᱾ ᱚᱱᱟ ᱫᱚ ᱥᱮᱱᱴᱨᱟᱞ ᱜᱚᱵᱷᱚᱨᱱᱢᱮᱱᱴ ᱨᱮ ᱡᱟᱦᱟᱸᱭ 2020 ᱨᱮ ᱥᱤᱪᱪᱷᱟ ᱱᱤᱛᱤ ᱵᱮᱱᱟᱣ ᱟᱠᱟᱫ, ᱚᱸᱰᱮ ᱥᱯᱚᱥᱴᱚ ᱚᱞ ᱢᱮᱱᱟᱜᱼᱟ ᱡᱮ ᱯᱨᱟᱭᱢᱟᱨᱤ ᱮᱡᱩᱠᱮᱥᱚᱱ ᱫᱚ ᱱᱤᱡᱮᱨᱟᱜ ᱟᱭᱳ ᱟᱲᱟᱝ ᱛᱮᱠᱚ ᱯᱚᱲᱦᱚᱱ ᱞᱮᱠᱷᱚᱱ ᱫᱟᱲᱮᱭᱟᱜᱼᱟ᱾ ᱠᱤᱱᱛᱩ ᱚᱱᱟ ᱱᱚᱰᱮ ᱵᱟᱭ ᱧᱮᱞᱚᱜ ᱠᱟᱱᱟ, ᱵᱟᱭ ᱦᱩᱭᱩᱜ ᱠᱟᱱᱟ᱾ ᱚᱱᱟ ᱢᱮᱱᱛᱮ ᱟᱹᱰᱤ ᱫᱩᱠᱠᱷᱚ ᱢᱮᱱᱟᱜ ᱠᱚᱣᱟ ᱛᱟᱢᱟᱢ ᱡᱷᱟᱲᱠᱷᱚᱸᱰ ᱨᱮᱱ ᱡᱚᱛᱚ ᱥᱟᱱᱛᱟᱲ᱾ ᱟᱹᱰᱤ ᱫᱩᱠ ᱨᱮ ᱢᱮᱱᱟᱜ ᱠᱚᱣᱟ, ᱱᱤᱛᱚᱜ ᱟᱹᱰᱤ ᱡᱟᱞᱟ ᱨᱮ ᱢᱮᱱᱟᱜ ᱠᱚᱣᱟ᱾ ᱚᱱᱟ ᱤᱠᱟᱹᱛᱮ ᱱᱤᱛᱚᱜ ᱠᱩᱨᱩᱢᱩᱴᱩ ᱠᱟᱛᱮ ᱥᱚᱨᱠᱟᱨ ᱱᱚᱣᱟ ᱫᱚᱠᱚ ᱮᱠᱡᱩᱴᱛᱟ ᱫᱮᱠᱷᱟᱣ ᱞᱟᱹᱜᱤᱫ ᱛᱮ ᱡᱮ ᱵᱟᱝᱢᱟ ᱟᱞᱮ ᱚᱞᱪᱤᱠᱤ ᱵᱮᱜᱚᱨ ᱮᱴᱟᱜ ᱪᱤᱠᱤ ᱛᱮᱫᱚ ᱵᱟᱞᱮ ᱯᱟᱲᱦᱟᱜᱼᱟ, ᱟᱞᱮ ᱫᱚ ᱚᱞᱪᱤᱠᱤ ᱜᱮ ᱫᱚᱨᱠᱟᱨᱟ᱾ ᱚᱱᱟᱛᱮ ᱡᱟᱦᱟᱸ ᱞᱮᱠᱟ ᱜᱮ ᱠᱚᱨᱟᱣ ᱦᱩᱭᱩᱜᱼᱟ, ᱟᱞᱮ ᱡᱩᱫᱤ ᱱᱤᱛᱚᱜ ᱵᱟᱝᱠᱷᱟᱱ ᱛᱤᱥ ᱦᱚᱸ ᱵᱟᱝ ᱦᱩᱭᱩᱜᱼᱟ᱾ ᱚᱱᱟ ᱠᱚ ᱤᱫᱤ ᱠᱟᱛᱮ ᱛᱮᱦᱮᱧ ᱟᱞᱮ ᱢᱟᱱᱮ ᱱᱚᱝᱠᱟ ᱠᱩᱨᱩᱢᱩᱴᱩ ᱟᱠᱟᱱᱟ ᱡᱮ ᱡᱚᱛᱚ ᱠᱷᱚᱱ ᱟᱵᱚᱣᱟᱜ ᱦᱚᱠ ᱟᱹᱭᱫᱟᱹᱨ ᱵᱟᱵᱚ ᱧᱟᱢᱟ, ᱛᱚᱛᱚ ᱠᱷᱚᱱ ᱨᱳᱰ, ᱨᱟᱥᱛᱟ, ᱚᱯᱷᱤᱥ, ᱟᱫᱟᱞᱚᱛ, ᱥᱠᱩᱞ ᱡᱚᱛᱚ ᱵᱚ ᱵᱚᱱᱫᱚᱭᱟ ᱟᱨ ᱟᱵᱚ ᱵᱟᱵᱚ ᱯᱟᱲᱦᱟᱜᱼᱟ᱾ ᱟᱫᱚ ᱚᱱᱟ ᱠᱷᱟᱹᱛᱤᱨ ᱛᱮ 4 ᱛᱟᱹᱨᱤᱠᱷ ᱨᱮᱫᱚ ᱡᱟᱦᱟᱸ ᱛᱤᱱᱟᱹᱜ ᱜᱟᱫᱮᱞ ᱟᱨ ᱜᱟᱫᱮᱞ ᱦᱚᱲ ᱟᱞᱮ ᱞᱮ ᱡᱟᱣᱨᱟ ᱠᱚ ᱨᱮᱭᱟᱜ ᱞᱮ ᱠᱩᱨᱩᱢᱩᱴᱩ ᱟᱠᱟᱫᱼᱟ᱾ ᱟᱨ ᱡᱟᱦᱟᱸ ᱟᱹᱛᱩ ᱜᱮᱞᱮ ᱪᱟᱞᱟᱜ ᱠᱟᱱᱟ, ᱡᱚᱛᱚ ᱟᱹᱛᱩ ᱨᱮᱜᱮ ᱟᱭᱳ ᱦᱚᱲ ᱠᱚ, ᱵᱟᱵᱟ ᱦᱚᱲ ᱠᱚ, ᱵᱩᱰᱷᱤ ᱦᱚᱲ ᱠᱚ, ᱦᱟᱲᱟᱢ ᱠᱚ, ᱠᱟᱹᱢᱤᱭᱟᱱ ᱥᱟᱱᱟᱢ ᱠᱚ, ᱦᱮᱸ, ᱡᱚᱛᱚ ᱦᱚᱲ ᱥᱚᱢᱚᱨᱛᱷᱚᱱ ᱠᱚ ᱮᱢᱚᱜ ᱠᱟᱱᱟ᱾ ᱟᱨ ᱟᱥᱟᱭᱟᱞᱤᱧ ᱮᱱ ᱦᱤᱞᱳᱜ ᱫᱚ ᱡᱷᱟᱲᱠᱷᱚᱸᱰ ᱨᱮᱫᱚ ᱳᱭᱛᱤᱦᱟᱥᱤᱠ ᱵᱚᱱᱫ ᱦᱩᱭᱩᱜᱼᱟ᱾ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱟᱨ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ ᱵᱤᱱ᱾ ᱟᱹᱞᱤᱧᱟᱜ ᱩᱯᱨᱩᱢ ᱫᱚ ᱫᱤᱵᱟᱠᱚᱨ ᱴᱩᱰᱩ, ᱟᱨ ᱯᱚᱴᱚᱢ ᱫᱟᱜ ᱵᱚᱲᱟᱢ ᱵᱟᱨᱦᱟ ᱫᱤᱥᱚᱢ ᱨᱮᱫᱚ ᱴᱩᱰᱩ ᱢᱟᱹᱫᱟᱹᱲᱤᱭᱟᱹ, ᱵᱟᱨᱦᱟ ᱫᱤᱥᱚᱢ ᱜᱚᱰᱮᱛ ᱢᱮᱱᱛᱮ ᱠᱚ ᱵᱟᱲᱟᱭ ᱞᱤᱧᱟ᱾ ᱱᱤᱛ ᱟᱭᱢᱟ ᱜᱮ ᱟᱹᱵᱤᱱᱟᱜ ᱤᱭᱩᱴᱩᱵᱽ ᱠᱚᱨᱮ ᱦᱚᱸ ᱧᱮᱞᱚᱜ ᱠᱟᱱᱟ, ᱱᱤᱛ ᱟᱭᱢᱟ ᱨᱚᱠᱚᱢ ᱚᱱᱠᱟ ᱟᱹᱛᱩ ᱟᱹᱛᱩ ᱱᱚᱝᱠᱟ ᱢᱤᱴᱤᱝ ᱢᱤᱪᱷᱤᱞ ᱦᱩᱭᱩᱜ ᱠᱟᱱᱟ᱾ ᱛᱚ ᱱᱚᱣᱟ ᱜᱮ ᱥᱚᱝᱜᱷᱚᱨᱥᱚ ᱵᱟᱲᱟᱭ ᱥᱟᱱᱟᱭᱮᱫ ᱞᱮᱭᱟ, ᱟᱨ ᱨᱟᱡᱽᱱᱤᱛᱤ ᱤᱫᱤ ᱠᱟᱛᱮ ᱥᱮ ᱥᱚᱢᱟᱡᱽ ᱤᱫᱤ ᱠᱟᱛᱮ ᱱᱚᱝᱠᱟᱱᱟᱜ ᱦᱟᱸᱜ, ᱱᱚᱣᱟ ᱠᱚᱫᱚ ᱦᱟᱸᱜ ᱫᱩᱯᱲᱩᱵ ᱦᱩᱭᱩᱜ ᱠᱟᱱᱟ, ᱱᱚᱣᱟ ᱠᱟᱹᱴᱤᱡ ᱱᱟᱯᱟᱭ ᱛᱮ ᱠᱷᱟᱴᱚ ᱢᱟᱪᱷᱟᱛᱮ ᱞᱟᱹᱭ ᱟᱸᱡᱚᱢ ᱟᱞᱮ ᱵᱤᱱ᱾ ᱠᱷᱟᱴᱚ ᱢᱟᱪᱷᱟ ᱫᱚ ᱵᱟᱝ, ᱱᱚᱣᱟ ᱫᱚ ᱠᱷᱟᱹᱞᱤ ᱟᱨ ᱠᱷᱟᱹᱞᱤ ᱮᱠᱟᱞ ᱛᱮ ᱱᱤᱪᱷᱚᱨᱟ ᱥᱟᱢᱟᱡᱤᱠ᱾ ᱱᱚᱣᱟ ᱨᱮᱫᱚ ᱠᱟᱹᱴᱤᱡ ᱪᱩᱞᱩᱝ ᱦᱚᱸ ᱨᱟᱡᱽᱱᱤᱛᱤ ᱠᱟᱛᱷᱟ ᱫᱚ ᱠᱟᱹᱴᱤᱡ ᱦᱚᱸ ᱵᱟᱭ ᱥᱚᱲᱚ ᱵᱚᱞᱚᱜᱼᱟ᱾ ᱛᱚ ᱟᱹᱛᱩ ᱦᱚᱲ ᱱᱚᱝᱠᱟ ᱯᱮ ᱫᱩᱯᱲᱩᱵ ᱠᱟᱱᱟ, ᱪᱮᱫ ᱞᱮᱠᱟ ᱚᱱᱠᱟ ᱩᱱᱠᱩ ᱯᱟᱦᱴᱟ ᱥᱮᱫ ᱠᱷᱚᱱᱟᱜ ᱚᱠᱟ ᱞᱮᱠᱟ ᱟᱯᱮ ᱨᱮᱥᱯᱚᱱᱥ ᱯᱮ ᱧᱟᱢᱮᱫᱼᱟ? ᱱᱤᱛᱚᱜ ᱦᱟᱹᱵᱤᱡ ᱟᱵᱮᱱ ᱞᱟᱹᱭᱟᱵᱮᱱ ᱠᱟᱱᱟᱞᱤᱧ, ᱵᱟᱜᱟᱞᱠᱟᱴᱟ, ᱠᱩᱠᱲᱩ, ᱫᱩᱣᱟᱨᱰᱤ, ᱢᱟᱛᱠᱚᱢᱰᱤ, ᱜᱟᱲᱤᱜᱨᱟᱢ, ᱯᱟᱣᱟᱱᱯᱩᱨ, ᱵᱟᱱᱛᱚᱲᱤᱭᱟ, ᱵᱷᱮᱞᱟᱜᱚᱲᱟ, ᱠᱤᱭᱟᱵᱚᱦᱟᱞ, ᱟᱨᱦᱚᱸ ᱟᱭᱢᱟ ᱟᱹᱛᱩ ᱨᱮ ᱱᱟᱦᱟᱜ ᱫᱩᱯᱲᱩᱵ ᱦᱩᱭᱱᱟ᱾ ᱱᱤᱛᱚᱜ ᱦᱟᱹᱵᱤᱡ ᱛᱮ ᱡᱟᱦᱟᱸ ᱛᱤᱱᱟᱹᱜ ᱟᱹᱛᱩ ᱨᱮ ᱫᱩᱯᱲᱩᱵ ᱦᱩᱭ ᱟᱠᱟᱱᱟ, ᱥᱟᱱᱟᱢ ᱟᱹᱛᱩ ᱨᱮᱱ ᱦᱚᱲ ᱠᱚ, ᱟᱭᱳ ᱛᱟᱠᱚ, ᱵᱟᱵᱟ ᱛᱟᱠᱚ, ᱠᱚᱲᱟ ᱠᱚ, ᱠᱩᱲᱤ ᱠᱚ, ᱜᱤᱫᱟᱹᱨ ᱠᱚ, ᱯᱤᱫᱟᱹᱨ ᱠᱚ, ᱱᱚᱣᱟ ᱥᱟᱸᱫᱮᱥ ᱧᱟᱢ ᱥᱟᱶ ᱥᱟᱶᱛᱮ ᱟᱹᱰᱤ ᱨᱟᱹᱥᱠᱟᱹ ᱥᱟᱞᱟᱜ ᱠᱚ ᱟᱛᱟᱝ ᱫᱟᱨᱟᱢᱮᱫ ᱞᱮᱭᱟ᱾ ᱟᱨ ᱥᱟᱱᱟᱢ ᱟᱹᱛᱩ ᱠᱷᱚᱱ ᱜᱮ ᱛᱩᱢᱫᱟᱜ, ᱴᱟᱢᱟᱠ, ᱛᱤᱨᱭᱳ, ᱵᱟᱱᱟᱢ ᱥᱟᱶᱛᱮ ᱤᱱᱟᱹ ᱦᱤᱞᱳᱜ 4 ᱛᱟᱹᱨᱤᱠᱷ ᱨᱮᱱᱟᱜ ᱵᱚᱱᱫᱤ ᱨᱮ ᱥᱚᱦᱚᱨ ᱥᱮᱴᱮᱨᱚᱜ ᱞᱟᱹᱜᱤᱫ ᱜᱟᱫᱮᱞ ᱜᱟᱫᱮᱞ, ᱜᱟᱫᱮᱞ ᱜᱟᱫᱮᱞ ᱥᱚᱦᱚᱨ ᱞᱟᱹᱜᱤᱫ ᱠᱚ ᱥᱟᱯᱲᱟᱣ ᱠᱟᱱᱟ᱾ ᱟᱨ ᱱᱤᱛ ᱚᱱᱠᱟ ᱚᱠᱟ ᱠᱚᱨᱮ ᱫᱩᱯᱲᱩᱵ ᱢᱮᱱᱟᱜ ᱛᱟᱯᱮᱭᱟ ᱦᱟᱸᱜ? ᱛᱮᱦᱮᱧᱟᱜ ᱫᱩᱯᱲᱩᱵ ᱫᱚ ᱦᱩᱭ ᱠᱟᱱᱟ, ᱛᱮᱦᱮᱧ ᱫᱚ ᱵᱟᱨ ᱠᱷᱮᱡᱟ ᱨᱮᱞᱮ ᱦᱟᱹᱴᱤᱧᱚᱜ ᱠᱟᱱᱟ᱾ ᱢᱤᱫᱴᱟᱝ ᱫᱚ ᱪᱟᱞᱟᱜ ᱠᱟᱱᱟ ᱟᱵᱮᱱᱟᱜ ᱱᱚᱛᱮ ᱫᱷᱩᱥᱨᱟ, ᱵᱚᱱᱜᱚᱲᱟ, ᱠᱚᱲᱯᱟ, ᱠᱩᱢᱦᱟᱨᱤ, ᱥᱟᱞᱫᱚᱦᱟ, ᱵᱷᱟᱫᱩᱰᱤ, ᱦᱚᱞᱚᱫᱵᱚᱱᱤ, ᱱᱚᱛᱮ ᱢᱤᱫᱴᱟᱝ ᱴᱤᱢ ᱪᱟᱞᱟᱜ ᱠᱟᱱᱟ᱾ ᱟᱨ ᱢᱤᱫᱴᱟᱝ ᱴᱤᱢ ᱪᱟᱞᱟᱜ ᱠᱟᱱᱟ ᱱᱚᱛᱮ ᱟᱵᱮᱱᱟᱜ ᱥᱟᱨᱡᱚᱢ ᱢᱩᱞᱤ, ᱡᱟᱢᱰᱤ, ᱢᱮᱜᱷᱟᱫᱚ, ᱛᱩᱢᱵᱩᱵᱩᱨᱩ, ᱵᱤᱨᱠᱷᱟᱢ, ᱵᱟᱸᱥᱛᱚᱞᱟ, ᱯᱚᱴᱚᱢᱫᱟ, ᱫᱷᱟᱛᱠᱤᱰᱤ, ᱢᱚᱦᱩᱞᱵᱚᱱᱟ, ᱱᱚᱛᱮ ᱢᱤᱫᱴᱟᱝ ᱴᱤᱢ ᱪᱟᱞᱟᱜ ᱠᱟᱱᱟ᱾ ᱟᱫᱚ ᱱᱤᱭᱟᱹ ᱜᱷᱟᱹᱲᱤᱡ ᱛᱮ ᱱᱚᱰᱮ ᱵᱮᱱ ᱧᱮᱞᱮᱫ ᱠᱚᱣᱟ, ᱵᱟᱹᱠᱤ ᱠᱚᱲᱟ ᱠᱚᱫᱚ ᱱᱟᱜ ᱡᱚᱛᱚ ᱥᱟᱯᱲᱟᱣ ᱨᱮ ᱢᱮᱱᱟᱜ ᱟᱠᱟᱫ ᱠᱚᱣᱟ ᱵᱮᱞᱴᱟᱬ ᱢᱳᱲ ᱨᱮ᱾ ᱚᱸᱰᱮ ᱠᱷᱚᱱ ᱚᱰᱚᱠ ᱞᱮᱱᱠᱷᱟᱱ ᱜᱮ ᱱᱟᱜ ᱥᱟᱱᱟᱢ ᱠᱚ ᱱᱟᱜ ᱟᱫᱚᱞᱮ ᱦᱟᱹᱴᱤᱧᱚᱜᱼᱟ ᱠᱟᱫᱟ᱾ ᱦᱮᱸ, ᱟᱨ ᱱᱤᱛ ᱯᱮ ᱟᱸᱡᱚᱢ ᱠᱮᱫ ᱛᱟᱵᱚᱱᱟ ᱯᱮ, ᱜᱚᱢᱠᱮ ᱛᱟᱠᱚ ᱥᱟᱶ ᱨᱮ ᱱᱚᱰᱮ ᱵᱚᱱ ᱧᱟᱯᱟᱢ ᱮᱱᱟ ᱵᱚᱱ, ᱟᱨ ᱱᱩᱠᱩ ᱱᱚᱰᱮ ᱱᱤᱛ ᱱᱚᱰᱮ ᱠᱷᱚᱱᱟᱜ ᱠᱚ ᱚᱰᱚᱠ ᱞᱟᱹᱜᱤᱫ ᱠᱟᱱᱟ᱾ ᱟᱨ ᱱᱚᱰᱮ ᱜᱮᱵᱚᱱ ᱧᱟᱯᱟᱢ ᱮᱱᱟ ᱛᱮᱦᱮᱧ ᱫᱚ ᱱᱚᱜᱼᱚᱭ᱾ ᱟᱨ ᱱᱚᱜᱼᱚᱭ ᱵᱚᱱ ᱧᱮᱞ ᱟᱠᱟᱫᱟ ᱵᱮᱱᱟᱨ ᱱᱚᱰᱮ ᱠᱚ ᱚᱞ ᱟᱠᱟᱫᱼᱟ ᱡᱷᱟᱲᱠᱷᱚᱸᱰ ᱵᱚᱱᱫᱷ ᱢᱮᱱᱛᱮ 4 ᱡᱩᱞᱟᱭ ᱡᱟᱦᱟᱸ ᱫᱚ ᱢᱮᱱᱟᱜ ᱟᱠᱟᱫ᱾ ᱱᱚᱰᱮ ᱱᱩᱠᱩᱣᱟᱜ ᱠᱟᱛᱷᱟ ᱞᱮᱠᱟᱛᱮ ᱟᱸᱡᱚᱢᱚᱜ ᱠᱟᱱᱟ, ᱡᱳᱨ ᱥᱮ ᱡᱳᱨ ᱯᱩᱨᱟᱹ ᱮᱠᱫᱚᱢ ᱡᱳᱨᱥᱳᱨ ᱞᱟᱜᱟᱣ ᱠᱟᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱢᱮᱱᱟᱜ ᱠᱚ, ᱥᱟᱱᱟᱢ ᱥᱟᱱᱛᱟᱲ ᱟᱹᱫᱤᱵᱟᱹᱥᱤ ᱠᱚ ᱞᱟᱜᱟᱣ ᱠᱟᱛᱮ, ᱡᱳᱨ ᱞᱟᱜᱟᱣ ᱠᱟᱛᱮ ᱱᱚᱣᱟ ᱡᱟᱦᱟᱸ ᱢᱮᱱᱟᱜᱼᱟ 4 ᱡᱩᱞᱟᱭ, ᱱᱚᱣᱟ ᱨᱮᱫᱚ ᱯᱩᱨᱟᱹ ᱮᱠᱫᱚᱢ ᱪᱟᱠᱷᱟ ᱦᱚᱸ ᱪᱟᱠᱷᱟ ᱱᱚᱰᱮ ᱵᱟᱝᱠᱚ ᱞᱟᱲᱟᱣ ᱦᱚᱪᱚᱣᱟᱜ ᱞᱟᱹᱜᱤᱫ ᱱᱚᱝᱠᱟᱱᱟᱜ ᱵᱚᱱᱫᱤ ᱢᱤᱫᱴᱤᱡ ᱱᱚᱰᱮ ᱧᱮᱞᱚᱜ ᱠᱟᱱᱟ᱾ ᱡᱟᱦᱟᱸ ᱞᱮᱠᱟ ᱱᱩᱠᱩ ᱠᱚ ᱢᱤᱴᱤᱝ ᱢᱤᱪᱷᱤᱞᱮᱜᱼᱟ ᱠᱚ ᱥᱮ ᱱᱚᱝᱠᱟᱱᱟᱜ ᱫᱩᱯᱲᱩᱵ ᱟᱹᱛᱩ ᱟᱹᱛᱩ ᱠᱚ ᱫᱚᱦᱚᱭᱮᱜᱼᱟ, ᱱᱚᱣᱟ ᱵᱟᱨᱦᱟ ᱫᱤᱥᱚᱢ ᱯᱟᱦᱴᱟ ᱥᱮᱫ ᱠᱷᱚᱱᱟᱜ ᱡᱟᱦᱟᱸ ᱞᱮᱠᱟ ᱱᱩᱠᱤᱱ ᱜᱚᱰᱮᱛ ᱠᱤᱱ ᱠᱟᱹᱢᱤ ᱠᱟᱱᱟ, ᱡᱟᱦᱟᱸ ᱞᱮᱠᱟ ᱜᱚᱰᱮᱛ, ᱯᱟᱨᱟᱱᱤᱠ ᱱᱩᱠᱤᱱᱟᱜ ᱟᱹᱱ ᱟᱹᱭᱩᱨ ᱛᱮ ᱱᱤᱛ ᱧᱮᱞᱚᱜ ᱠᱟᱱᱟ ᱟᱭᱢᱟ ᱡᱟᱭᱜᱟ ᱨᱮ ᱱᱚᱝᱠᱟ ᱫᱩᱯᱲᱩᱵ ᱧᱮᱞᱚᱜ ᱠᱟᱱᱟ᱾ ᱟᱨ ᱱᱩᱠᱤᱱᱟᱜ ᱢᱚᱪᱟ ᱛᱮᱦᱚᱸ ᱵᱚᱱ ᱟᱸᱡᱚᱢ ᱠᱮᱜᱼᱟ ᱱᱤᱛ ᱱᱚᱝᱠᱟᱱᱟᱜ ᱡᱮ 4 ᱡᱩᱞᱟᱭ ᱫᱚ ᱯᱩᱨᱟᱹ ᱛᱟᱢᱟᱢ ᱟᱹᱫᱤᱵᱟᱹᱥᱤ ᱪᱟᱠᱷᱟ ᱡᱟᱢ ᱛᱚ ᱡᱟᱢ, ᱱᱚᱝᱠᱟᱱᱟᱜ ᱢᱤᱫᱴᱤᱡ ᱩᱫᱽᱫᱮᱥᱥᱚ ᱠᱤᱱ ᱮᱢ ᱟᱠᱟᱫᱼᱟ, ᱡᱟᱦᱟᱸ ᱞᱮᱠᱟ ᱟᱵᱚᱨᱮᱱ ᱱᱤᱛ ᱥᱚᱨᱠᱟᱨ ᱵᱟᱠᱚ ᱠᱟᱹᱢᱤ ᱠᱟᱱᱟ ᱚᱱᱟ ᱤᱫᱤ ᱠᱟᱛᱮᱫ᱾ ᱟᱨ ᱱᱚᱣᱟ ᱫᱚ ᱦᱩᱭᱩᱜ ᱠᱟᱱᱟ ᱚᱞᱪᱤᱠᱤ ᱦᱩᱞ ᱵᱟᱹᱭᱥᱤᱠ ᱤᱫᱤ ᱠᱟᱛᱮᱫ ᱱᱩᱠᱩ ᱱᱚᱣᱟ ᱢᱤᱫᱴᱤᱡ ᱵᱮᱱᱟᱨ ᱱᱚᱣᱟ ᱚᱰᱚᱠ ᱠᱟᱛᱮ ᱠᱚ ᱚᱰᱚᱠ ᱠᱟᱫᱟ᱾ ᱟᱨ ᱱᱚᱣᱟ ᱤᱫᱤ ᱠᱟᱛᱮ ᱜᱮ ᱱᱤᱛ ᱵᱚᱱ ᱧᱮᱞᱮᱫᱼᱟ ᱵᱚᱱ ᱯᱩᱨᱟᱹ ᱡᱳᱨᱥᱳᱨ ᱠᱟᱹᱢᱤ ᱪᱟᱞᱟᱜ ᱠᱟᱱᱟ᱾ ᱟᱨ ᱱᱚᱝᱠᱟ ᱜᱮ ᱟᱹᱞᱤᱧ ᱦᱚᱸᱞᱤᱧ ᱢᱮᱱᱟ ᱛᱟᱢᱟᱢ ᱟᱹᱫᱤᱵᱟᱹᱥᱤ ᱱᱚᱝᱠᱟ ᱪᱮᱸᱜᱷᱟᱜ ᱛᱟᱵᱚᱱ ᱯᱮ, ᱟᱨ ᱱᱚᱝᱠᱟ ᱢᱟᱹᱡᱷᱤ ᱯᱟᱨᱟᱱᱤᱠ ᱠᱚ ᱡᱚᱛᱚ ᱜᱚᱲᱚ ᱜᱚᱯᱚᱲᱚ ᱠᱟᱛᱮᱫ ᱟᱭᱢᱟ ᱨᱤᱡ ᱟᱹᱛᱩ ᱨᱤᱡ ᱠᱚᱲᱟ ᱠᱩᱲᱤ ᱯᱟᱹᱴᱷᱩᱣᱟᱹ ᱠᱚ ᱱᱚᱝᱠᱟ ᱜᱮ ᱫᱩᱲᱩᱵ ᱛᱤᱸᱜᱩ ᱠᱟᱛᱮᱫ ᱱᱚᱝᱠᱟᱱᱟᱜ ᱵᱤᱪᱟᱹᱨ ᱥᱟᱞᱟ ᱠᱟᱛᱮᱫ ᱟᱨ ᱜᱚᱴᱟ ᱠᱟᱛᱮᱫ ᱱᱚᱝᱠᱟ ᱜᱮᱵᱚᱱ ᱚᱰᱚᱠᱚᱜ ᱢᱟ, ᱡᱟᱦᱟᱸ ᱫᱚ ᱱᱚᱜᱼᱚᱭ 4 ᱡᱩᱞᱟᱭ ᱠᱚ ᱴᱷᱟᱹᱣᱠᱟᱹ ᱟᱠᱟᱫ ᱛᱟᱵᱚᱱᱟ᱾ ᱟᱨ 4 ᱡᱩᱞᱟᱭ ᱫᱚ ᱛᱟᱢᱟᱢ ᱟᱹᱫᱤᱵᱟᱹᱥᱤ ᱥᱟᱱᱛᱟᱲ ᱵᱚᱭᱦᱟ ᱠᱚ ᱥᱟᱱᱟᱢ ᱠᱚᱜᱮ ᱱᱚᱝᱠᱟ ᱚᱰᱚᱠ ᱠᱟᱛᱮᱫ ᱡᱳᱨ ᱮᱢ ᱛᱟᱵᱚᱱ ᱯᱮ᱾ ᱟᱨ ᱱᱚᱜᱼᱚᱭ ᱵᱚᱱ ᱧᱮᱞᱟ ᱟᱨ ᱱᱩᱠᱩ ᱱᱤᱛ ᱠᱚ ᱚᱰᱚᱠ ᱠᱟᱱᱟ ᱟᱨ ᱱᱚᱰᱮ ᱜᱮ ᱟᱹᱞᱤᱧ ᱞᱤᱧ ᱥᱮᱴᱮᱨ ᱮᱱᱟᱞᱤᱧ᱾ ᱟᱨ ᱱᱚᱣᱟ ᱚᱠᱛᱚ ᱨᱮᱜᱮ ᱱᱚᱜᱼᱚᱭ ᱵᱚᱱ ᱦᱟᱛᱟᱣ ᱠᱮᱫ ᱱᱚᱣᱟ ᱵᱷᱤᱰᱤᱭᱳ ᱫᱚ᱾ ᱢᱟ ᱛᱚᱵᱮ ᱥᱟᱱᱟᱢ ᱜᱮ ᱥᱟᱹᱜᱩᱱ ᱡᱚᱦᱟᱨ ᱟᱹᱞᱤᱧ ᱵᱟᱲᱟ ᱥᱮᱫ ᱠᱷᱚᱱᱟᱜ᱾